ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱢᱤᱫᱴᱟᱝ ᱵᱷᱤᱰᱤᱭᱳᱧ ᱧᱮᱞ ᱠᱮᱜᱼᱟ, ᱟᱹᱰᱤ ᱫᱩᱠ ᱤᱧ ᱵᱩᱡᱷᱟᱹᱣ ᱠᱮᱜᱼᱟ᱾ ᱢᱟᱨᱟᱝ ᱢᱟᱹᱪᱤ ᱨᱮ ᱫᱩᱲᱩᱵ ᱠᱟᱛᱮ ᱱᱚᱝᱠᱟᱱ ᱠᱟᱛᱷᱟ ᱠᱚᱫᱚ ᱵᱟᱭ ᱥᱚᱵᱷᱟ ᱠᱟᱱᱟ᱾ ᱟᱵᱚ ᱠᱚᱣᱟᱜ ᱢᱚᱪᱟ ᱨᱮᱫᱚ ᱡᱷᱚᱛᱚᱱᱟᱜ ᱜᱮ ᱥᱚᱵᱷᱟ, ᱢᱮᱱᱠᱷᱟᱱ ᱢᱤᱫᱴᱟᱝ ᱯᱚᱡᱤᱥᱚᱱ ᱧᱟᱢᱮᱱ ᱛᱟᱭᱚᱢ ᱚᱱᱟ ᱠᱚ ᱠᱟᱛᱷᱟ ᱫᱚ ᱞᱟᱹᱭ ᱫᱚ ᱵᱟᱭ ᱥᱚᱵᱷᱟ ᱠᱟᱱᱟ᱾ ᱵᱚᱨᱚᱝ ᱮᱲᱮ ᱞᱟᱹᱭ ᱢᱮ, ᱴᱷᱤᱠ ᱜᱮᱭᱟ, ᱢᱮᱱᱠᱷᱟᱱ ᱚᱱᱠᱟ ᱞᱟᱹᱭ ᱫᱚ ᱵᱟᱭ ᱴᱷᱤᱠ ᱠᱟᱱᱟ, ᱟᱹᱰᱤ ᱫᱩᱠ ᱵᱩᱡᱷᱟᱹᱜᱼᱟ᱾ ᱠᱟᱛᱷᱟ ᱫᱚ ᱦᱩᱭᱩᱜ ᱠᱟᱱᱟ, ᱵᱷᱟᱨᱚᱛ ᱫᱤᱥᱚᱢ ᱨᱤᱱᱤᱡ ᱨᱟᱥᱴᱨᱚᱯᱚᱛᱤ ᱡᱟᱦᱟᱸᱭ ᱵᱚᱱ ᱵᱟᱲᱟᱭᱟ, ᱫᱨᱚᱯᱚᱫᱤ ᱟᱭᱳ, ᱫᱨᱚᱯᱚᱫᱤ ᱢᱩᱨᱢᱩ ᱛᱤᱠᱤᱱ᱾ ᱛᱚ ᱩᱱᱠᱤᱱᱟᱜ ᱵᱷᱤᱰᱤᱭᱳ ᱢᱤᱫᱴᱟᱝ ᱵᱷᱟᱭᱨᱟᱞᱚᱜ ᱠᱟᱱᱟ ᱟᱹᱰᱤ ᱡᱳᱨ ᱨᱮ᱾ ᱚᱱᱟ ᱵᱷᱤᱰᱤᱭᱳ ᱨᱮᱱᱟᱜ ᱥᱤᱪᱩᱭᱮᱥᱚᱱ ᱱᱚᱝᱠᱟ, ᱢᱟᱱᱮ ᱩᱱᱤ ᱦᱟᱸᱜ ᱯᱟᱵᱽᱞᱤᱠ ᱮ ᱠᱩᱞᱤᱭᱮᱫ ᱠᱚᱣᱟ, ᱢᱮᱱᱫᱚ ᱱᱚᱜᱼᱚᱭ ᱡᱮ ᱦᱮᱡ ᱞᱮᱱ ᱫᱚᱭ, ᱟᱵᱚ ᱩᱲᱤᱥᱥᱟ ᱛᱮ ᱦᱮᱡ ᱞᱮᱱᱟᱭ ᱱᱚᱜᱼᱚᱭ ᱨᱤᱥᱮᱱᱴᱞᱤ ᱛᱤᱱᱟᱹᱜ ᱫᱤᱱ ᱦᱩᱭᱱᱟ ᱯᱟᱦᱟᱲᱯᱩᱨ ᱛᱮ᱾ ᱛᱚ ᱚᱸᱰᱮᱱᱟᱜ ᱥᱤᱪᱩᱭᱮᱥᱚᱱ ᱠᱟᱱᱟ, ᱩᱱᱤ ᱦᱟᱸᱜ ᱮ ᱠᱩᱞᱤᱭᱮᱫ ᱠᱚᱣᱟᱭ, ᱩᱱᱠᱩ ᱥᱩᱨ ᱨᱮᱠᱚ ᱛᱤᱸᱜᱩ ᱟᱠᱟᱱ ᱦᱚᱲ, ᱪᱮᱫ ᱠᱚ ᱚᱥᱩᱵᱤᱫᱷᱟ ᱢᱮᱱᱟᱜ ᱛᱟᱯᱮᱭᱟ? ᱟᱫᱚ ᱚᱱᱟ ᱵᱷᱤᱛᱤᱨ ᱠᱷᱚᱱ ᱢᱤᱫᱴᱟᱝ ᱦᱚᱲᱮ ᱞᱟᱹᱭᱮᱫᱼᱟᱭ, ᱟᱞᱮ ᱢᱟ ᱟᱹᱰᱤ ᱫᱤᱱ ᱠᱷᱚᱱ ᱥᱚᱲᱚᱠ ᱢᱤᱫᱴᱟᱝ ᱞᱮ ᱠᱚᱠᱚᱭ ᱠᱟᱱᱟ, ᱵᱟᱠᱚ ᱥᱚᱲᱚᱠ ᱟᱞᱮ ᱠᱟᱱᱟ, ᱠᱚᱝᱠᱨᱤᱴ ᱥᱚᱲᱚᱠ, ᱚᱱᱟᱜᱮ ᱟᱞᱮᱭᱟᱜ ᱫᱚ ᱫᱚᱨᱠᱟᱨ, ᱟᱹᱰᱤ ᱞᱮ ᱚᱥᱩᱵᱤᱫᱷᱟᱜ ᱠᱟᱱᱟ᱾ ᱩᱱᱤ ᱟᱡᱟᱜ ᱫᱩᱠ ᱮ ᱞᱟᱹᱭᱮᱫᱼᱟᱭ᱾ ᱚᱸᱰᱮ ᱠᱷᱚᱱ ᱨᱟᱥᱴᱨᱚᱯᱚᱛᱤ ᱟᱭᱳᱭ ᱞᱟᱹᱭᱮᱫᱼᱟᱭ, ᱟᱯᱮ ᱫᱚ ᱚᱱᱠᱟ ᱜᱮᱯᱮ ᱛᱟᱦᱮᱱᱟ, ᱟᱯᱮ ᱢᱟ ᱵᱤᱨ ᱫᱷᱟᱨᱮ ᱨᱮᱯᱮ ᱛᱟᱦᱮᱱ ᱠᱟᱱᱟ, ᱵᱤᱨ ᱨᱮᱱ, ᱢᱟᱱᱮ ᱵᱤᱨ ᱨᱮ ᱡᱟᱦᱟᱸᱭ ᱠᱚ ᱛᱟᱦᱮᱱᱟ ᱩᱱᱠᱩ ᱫᱚ ᱥᱴᱨᱟᱜᱚᱞ ᱠᱟᱛᱮᱫ ᱜᱮᱠᱚ ᱛᱟᱦᱮᱱᱟ, ᱟᱯᱮ ᱢᱟ ᱡᱟᱭᱜᱟ ᱦᱚᱸ ᱵᱟᱯᱮ ᱟᱲᱟᱜᱮᱜᱼᱟ, ᱟᱯᱮ ᱫᱚ ᱤᱱᱠᱟᱹ ᱜᱮᱯᱮ ᱛᱟᱦᱮᱱᱟ, ᱟᱯᱮ ᱴᱷᱮᱡ ᱫᱚ ᱪᱮᱫ ᱦᱚᱸ ᱩᱱᱱᱚᱛᱤ ᱢᱩᱞᱚᱠ ᱠᱟᱨᱡᱚᱠᱨᱚᱢ ᱫᱚ ᱵᱟᱭ ᱦᱩᱭᱩᱜᱼᱟ, ᱩᱱᱱᱚᱛᱤ ᱞᱮᱠᱟᱱ ᱠᱟᱹᱢᱤ ᱦᱚᱨᱟ ᱫᱚ ᱪᱮᱫ ᱦᱚᱸ ᱵᱟᱭ ᱦᱩᱭᱩᱜᱼᱟ, ᱟᱯᱮ ᱫᱚ ᱤᱱᱠᱟᱹ ᱜᱮᱯᱮ ᱛᱟᱦᱮᱱᱟ, ᱟᱯᱮ ᱫᱚ ᱵᱤᱨ ᱫᱷᱟᱨᱮ ᱨᱮᱱ ᱦᱚᱲ ᱠᱟᱱᱟ ᱯᱮ ᱥᱮ, ᱟᱯᱮ ᱫᱚ ᱵᱤᱨ ᱨᱮᱯᱮ ᱛᱟᱦᱮᱱ ᱠᱟᱱ ᱢᱟᱱᱮ ᱫᱚ ᱥᱴᱨᱟᱜᱚᱞ ᱠᱟᱛᱮᱫ ᱯᱮ ᱛᱟᱦᱮᱱᱟ, ᱟᱯᱮ ᱫᱚ ᱱᱤᱝᱠᱟᱹ ᱜᱮ, ᱟᱯᱮ ᱫᱚ ᱵᱟᱯᱮ ᱰᱮᱵᱷᱞᱚᱯ ᱫᱟᱲᱮᱭᱟᱜᱼᱟ, ᱟᱯᱮ ᱢᱟ ᱡᱟᱭᱜᱟ ᱠᱚ ᱵᱟᱯᱮ ᱟᱲᱟᱜ ᱜᱮᱭᱟ᱾ ᱛᱚ ᱱᱚᱜᱼᱚ ᱱᱚᱣᱟ ᱠᱟᱛᱷᱟ ᱠᱤᱱ ᱞᱟᱹᱭ ᱠᱮᱜᱼᱟ, ᱢᱟᱱᱮ ᱢᱤᱫᱴᱟᱝ ᱦᱚᱲ ᱯᱨᱚᱵᱞᱮᱢ ᱮ ᱞᱟᱹᱭ ᱠᱮᱜᱼᱟᱭ, ᱚᱱᱟ ᱯᱨᱚᱵᱞᱮᱢ ᱪᱮᱛᱟᱱ ᱨᱮ ᱟᱨᱦᱚᱸ ᱵᱷᱤᱛᱨᱤ ᱯᱨᱚᱵᱞᱮᱢ ᱱᱩᱠᱤᱱ ᱠᱤᱱ ᱞᱟᱹᱭ ᱠᱮᱜᱼᱟ, ᱡᱮ ᱪᱤᱠᱟᱹᱛᱮ ᱥᱚᱢᱟᱫᱷᱟᱱᱚᱜᱼᱟ, ᱚᱱᱟ ᱠᱟᱛᱷᱟ ᱫᱚ ᱵᱟᱹᱠᱤᱱ ᱞᱟᱹᱭ ᱞᱮᱜᱼᱟ᱾ ᱱᱚᱝᱠᱟ ᱦᱚᱸᱠᱤᱱ ᱞᱟᱹᱭ ᱫᱟᱲᱮ ᱠᱮᱭᱟ, ᱟᱪᱪᱷᱟ ᱴᱷᱤᱠ ᱜᱮᱭᱟ, ᱧᱮᱞ ᱦᱩᱭᱩᱜ ᱠᱟᱱᱟ, ᱤᱧ ᱦᱟᱸᱜ ᱤᱧ ᱩᱱᱠᱩ ᱚᱯᱷᱤᱥᱟᱨ ᱠᱚᱧ ᱞᱟᱹᱭ ᱟᱠᱚ ᱠᱟᱱᱟ, ᱚᱱᱟ ᱠᱟᱹᱴᱤᱡ ᱠᱚ ᱥᱚᱨᱵᱷᱮᱭᱟ, ᱧᱮᱞ ᱟᱠᱚ ᱦᱟᱸᱜ ᱚᱠᱟ ᱥᱮᱱᱛᱮ ᱜᱟᱱᱚᱜᱼᱟ, ᱚᱠᱟ ᱥᱮᱱᱛᱮ ᱵᱟᱝ ᱦᱩᱭᱩᱜᱼᱟ, ᱟᱯᱮᱭᱟᱜ ᱦᱩᱭᱩᱜᱼᱟ, ᱟᱞᱚᱯᱮ ᱴᱮᱱᱥᱚᱱᱚᱜᱼᱟ᱾ ᱱᱚᱜᱼᱚ ᱱᱚᱣᱟ ᱡᱩᱫᱤᱢ ᱞᱟᱹᱭ ᱠᱮᱭᱟ, ᱢᱤᱫᱴᱟᱝ ᱵᱮᱥ ᱫᱷᱟᱨᱟ ᱠᱚ ᱵᱩᱡᱷᱟᱹᱣ ᱠᱮᱭᱟ᱾ ᱵᱟᱯᱮ ᱠᱟᱹᱢᱤ ᱨᱮᱦᱚᱸ, ᱮᱲᱮ ᱨᱮᱦᱚᱸ ᱞᱟᱹᱭ ᱟᱠᱚ ᱯᱮ, ᱴᱷᱤᱠ ᱫᱷᱟᱨᱟ ᱟᱸᱡᱚᱢᱚᱜ ᱠᱟᱱᱟ ᱱᱚᱣᱟ ᱫᱚ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱟᱯᱮᱭᱟᱜ ᱯᱨᱚᱵᱞᱮᱢ ᱛᱚ ᱴᱷᱤᱠ ᱜᱮᱭᱟ, ᱚᱱᱟᱞᱮ ᱧᱮᱞᱟ ᱦᱟᱸᱜ ᱟᱞᱮ᱾ ᱛᱚᱵᱮ ᱵᱮᱥ ᱟᱸᱡᱚᱢᱚᱜᱼᱟ᱾ ᱟᱨ ᱱᱩᱭᱮ ᱞᱟᱹᱭ ᱠᱮᱜᱼᱟ, ᱟᱞᱮ ᱱᱚᱝᱠᱟ ᱥᱚᱲᱚᱠ ᱛᱟᱞᱮ ᱫᱚᱨᱠᱟᱨ᱾ ᱟᱯᱮ ᱴᱷᱮᱡ ᱫᱚ ᱵᱟᱝ ᱦᱩᱭᱩᱜᱼᱟ, ᱟᱯᱮ ᱢᱟ ᱡᱟᱭᱜᱟ ᱵᱟᱯᱮ ᱟᱲᱟᱜᱮᱜᱼᱟ, ᱟᱯᱮ ᱴᱷᱮᱡ ᱫᱚ ᱚᱠᱟᱨᱮ ᱥᱚᱲᱚᱠ ᱦᱩᱭᱩᱜᱼᱟ? ᱟᱯᱮ ᱫᱚ ᱤᱱᱠᱟᱹ ᱜᱮ ᱛᱟᱦᱮᱸ ᱠᱚᱜ ᱯᱮ, ᱟᱯᱮ ᱫᱚ ᱥᱚᱲᱚᱠ ᱯᱷᱚᱲᱚᱠ ᱵᱟᱝᱟ᱾ ᱵᱤᱨ ᱫᱷᱟᱨᱮ ᱨᱮᱯᱮ ᱛᱟᱦᱮᱱ ᱠᱟᱱᱟ, ᱵᱤᱨ ᱨᱮᱱ ᱦᱚᱲ ᱫᱚ ᱥᱴᱨᱟᱜᱚᱞ ᱠᱟᱛᱮᱫ ᱜᱮᱠᱚ ᱛᱟᱦᱮᱱᱟ᱾ ᱱᱚᱣᱟ ᱫᱚ ᱚᱠᱟ ᱞᱮᱠᱟᱱ ᱠᱟᱛᱷᱟ? ᱱᱚᱣᱟ ᱫᱚ ᱚᱠᱚᱭᱟᱜ ᱢᱚᱪᱟ ᱠᱷᱚᱡ ᱱᱚᱣᱟ ᱫᱚ ᱚᱰᱚᱠ ᱮᱱᱟ? ᱨᱟᱥᱴᱨᱚᱯᱚᱛᱤ ᱟᱭᱳ ᱠᱷᱚᱡ ᱱᱚᱝᱠᱟᱱ ᱠᱟᱛᱷᱟ ᱯᱟᱵᱽᱞᱤᱠ ᱵᱟᱠᱚ ᱟᱥᱟ ᱞᱮᱜᱼᱟ᱾ ᱟᱹᱰᱤ ᱫᱩᱠ ᱵᱩᱡᱷᱟᱹᱣᱮᱱᱟ ᱱᱚᱣᱟ᱾ ᱡᱷᱚᱛᱚ ᱦᱚᱲ ᱜᱮ, ᱡᱟᱦᱟᱸᱭ ᱜᱮᱠᱚ ᱟᱸᱡᱚᱢᱟ, ᱫᱩᱠ ᱠᱚ ᱵᱩᱡᱷᱟᱹᱣᱟ᱾ ᱨᱟᱥᱴᱨᱚᱯᱚᱛᱤ ᱟᱭᱳ ᱡᱷᱚᱛᱚ ᱦᱚᱲᱟᱜ ᱫᱩᱠ ᱩᱱᱤ ᱟᱸᱡᱚᱢᱟᱭ, ᱟᱸᱡᱚᱢ ᱠᱟᱛᱮ ᱚᱱᱟ ᱨᱮᱱᱟᱜ ᱥᱚᱞᱩᱥᱚᱱᱮ ᱚᱰᱚᱠᱟᱭ, ᱢᱮᱱᱠᱷᱟᱱ ᱵᱟᱝᱟ᱾ ᱪᱮᱫ ᱮᱢ ᱞᱟᱹᱭ ᱫᱟᱲᱮᱭᱟᱜᱼᱟ? ᱟᱵᱚ ᱢᱟ ᱥᱟᱫᱷᱟᱨᱚᱱ ᱡᱚᱱᱛᱟ, ᱯᱟᱵᱽᱞᱤᱠ ᱠᱟᱱᱟ ᱵᱚᱱ᱾ ᱨᱟᱥᱴᱨᱚᱯᱚᱛᱤ ᱟᱭᱳ ᱡᱚᱠᱷᱚᱱ ᱚᱱᱠᱟᱭ ᱞᱟᱹᱭᱮᱜᱼᱟ, ᱩᱱᱤ ᱪᱮᱛᱟᱱ, ᱩᱱᱤᱭᱟᱜ ᱱᱟᱥᱮᱱᱟᱜ ᱦᱚᱸ ᱯᱟᱣᱟᱨ ᱵᱟᱹᱱᱩᱜᱼᱟ, ᱢᱤᱫᱴᱟᱝ ᱥᱚᱲᱚᱠ ᱵᱮᱱᱟᱣ ᱨᱮᱱᱟᱜ ᱯᱟᱣᱟᱨ ᱵᱟᱹᱱᱩᱜᱼᱟ᱾ ᱚᱱᱟ ᱠᱷᱟᱹᱛᱤᱨ ᱩᱞᱴᱟᱹᱭ ᱨᱚᱦᱮᱫ ᱨᱩᱣᱟᱹᱲ ᱠᱮᱫ ᱠᱚᱣᱟᱭ, ᱟᱯᱮ ᱫᱚ ᱱᱚᱝᱠᱟ᱾ ᱟᱪᱪᱷᱟ, ᱚᱱᱮ ᱡᱮ ᱯᱷᱮᱠᱴᱨᱤ ᱠᱚ ᱵᱮᱱᱟᱜ ᱠᱟᱱ ᱫᱚ, ᱡᱟᱭᱜᱟ ᱠᱚ ᱪᱤᱠᱟᱹᱛᱮ ᱩᱱᱠᱩ ᱯᱷᱮᱠᱴᱨᱤ ᱢᱟᱹᱞᱤᱠ ᱠᱚᱠᱚ ᱧᱟᱢᱮᱜᱼᱟ? ᱠᱳᱢᱯᱟᱱᱤ ᱢᱟᱹᱞᱤᱠ ᱪᱤᱠᱟᱹᱛᱮ ᱡᱟᱭᱜᱟ ᱠᱚ ᱧᱟᱢᱮᱜᱼᱟ? ᱚᱸᱰᱮ ᱢᱟ ᱟᱹᱛᱩ ᱦᱚᱲ ᱠᱚᱠᱚ ᱛᱟᱦᱮᱱ ᱠᱟᱱᱟ, ᱡᱟᱭᱜᱟ ᱯᱩᱨᱟᱹ ᱟᱠᱚᱣᱟᱜ ᱧᱩᱛᱩᱢ ᱨᱮ ᱢᱮᱱᱟᱜ ᱠᱟᱜᱼᱟ, ᱢᱮᱱᱠᱷᱟᱱ ᱯᱷᱮᱠᱴᱨᱤ ᱡᱚᱠᱷᱚᱱ ᱵᱟᱹᱭᱥᱟᱹᱜᱼᱟ, ᱩᱱ ᱡᱚᱠᱷᱚᱱ ᱫᱚ ᱡᱚᱵᱚᱨᱫᱚᱥ ᱡᱟᱦᱟᱸ ᱞᱮᱠᱟ ᱛᱮᱜᱮ ᱦᱟᱱᱛᱮ ᱱᱟᱛᱮ ᱠᱟᱛᱮ ᱯᱩᱨᱟᱹ ᱯᱷᱮᱠᱴᱨᱤ ᱠᱚ ᱵᱟᱹᱭᱥᱟᱹᱜᱼᱟ᱾ ᱟᱨ ᱱᱚᱰᱮ ᱢᱤᱫᱴᱟᱝ ᱦᱚᱨ ᱵᱮᱱᱟᱜᱼᱟ, ᱢᱤᱫᱴᱟᱝ ᱟᱠᱚᱣᱟᱜ ᱢᱤᱫᱴᱟᱝ ᱯᱟᱣᱟᱨ ᱵᱟᱹᱱᱩᱜᱼᱟ, ᱦᱚᱨ ᱵᱟᱠᱚ ᱵᱮᱱᱟᱣ ᱫᱟᱲᱮᱭᱟᱜᱼᱟ᱾ ᱪᱮᱫ ᱮᱢ ᱞᱟᱹᱭᱟ? ᱵᱟᱹᱲᱛᱤ ᱫᱩᱠ ᱵᱩᱡᱷᱟᱹᱜᱼᱟ ᱱᱚᱣᱟ᱾ ᱢᱟᱱᱮ ᱱᱤᱛᱚᱜ ᱫᱷᱟᱹᱵᱤᱡ ᱛᱮ ᱤᱧ ᱜᱮ ᱯᱟᱞᱤᱧ ᱵᱚᱠᱟ, ᱫᱷᱚᱨᱚᱢ ᱠᱳᱰ ᱟᱹᱣᱨᱤ ᱧᱟᱢᱚᱜᱼᱟ᱾ ᱤᱧ ᱥᱟᱹᱨᱤᱧ ᱞᱟᱹᱭᱮᱜᱼᱟ ᱥᱮ ᱮᱲᱮᱧ ᱞᱟᱹᱭᱮᱜᱼᱟ, ᱵᱟᱹᱧ ᱞᱟᱹᱭ ᱫᱟᱲᱮᱭᱟᱜᱼᱟ᱾ ᱢᱮᱱᱠᱷᱟᱱ ᱤᱧᱟᱹᱜ ᱵᱟᱰᱟᱭ ᱨᱮᱫᱚ ᱫᱷᱚᱨᱚᱢ ᱠᱳᱰ ᱫᱚ ᱵᱟᱵᱚᱱ ᱧᱟᱢ ᱠᱟᱜᱼᱟ ᱯᱟᱞᱮ, ᱥᱟᱨᱱᱟ ᱫᱷᱚᱨᱚᱢ ᱠᱳᱰ ᱫᱚ ᱟᱹᱣᱨᱤ ᱵᱚᱱ ᱧᱟᱢᱟ᱾ ᱥᱮ ᱠᱚ ᱧᱟᱢ ᱠᱟᱜᱼᱟ ᱚᱠᱚᱭ ᱠᱚ, ᱡᱩᱫᱤ ᱯᱮ ᱧᱟᱢ ᱠᱟᱜ ᱠᱷᱟᱱ ᱠᱚᱢᱮᱱᱴ ᱛᱟᱵᱚᱱ ᱯᱮ᱾ ᱤᱧᱟᱹᱜ ᱵᱟᱰᱟᱭ ᱨᱮᱢᱟ ᱦᱟᱸᱜ ᱵᱟᱵᱚᱱ ᱧᱟᱢ ᱠᱟᱜᱼᱟ᱾ ᱟᱫᱚ ᱱᱤᱛᱚᱜ ᱵᱟᱵᱚᱱ ᱧᱟᱢ ᱠᱷᱟᱱ ᱛᱤᱥ ᱵᱚᱱ ᱧᱟᱢᱟ? ᱨᱟᱥᱴᱨᱚᱯᱚᱛᱤ ᱟᱭᱳ ᱦᱮᱱᱟᱭᱟ, ᱢᱟᱨᱟᱝ ᱢᱟᱹᱪᱤ ᱨᱮ ᱫᱩᱲᱩᱵ ᱟᱠᱟᱱᱟᱭ᱾ ᱯᱮᱥᱟ ᱟᱹᱭᱤᱱ ᱦᱚᱸ ᱟᱞᱮ ᱥᱮᱫ ᱨᱮ ᱞᱟᱹᱜᱩ ᱦᱚᱸ ᱵᱟᱝ ᱞᱟᱹᱜᱩ ᱟᱠᱟᱱᱟ᱾ ᱠᱷᱟᱹᱞᱤ ᱜᱮᱥᱮ ᱫᱷᱤᱨᱤ ᱠᱚᱠᱚ ᱵᱟᱹᱭᱥᱟᱹᱣ ᱠᱟᱜᱼᱟ, ᱢᱮᱱᱠᱷᱟᱱ ᱞᱟᱹᱜᱩ ᱵᱷᱮᱜᱟᱨ ᱡᱤᱱᱤᱥ ᱠᱟᱱᱟ᱾ ᱚᱱᱟ ᱫᱷᱤᱨᱤ ᱚᱠᱚᱭ ᱦᱚᱸ ᱵᱟᱠᱚ ᱢᱟᱱᱚᱛᱮᱫ᱾ ᱤᱱᱠᱟᱹ ᱨᱮᱜᱮ ᱢᱮᱱᱟᱜ ᱠᱟᱜᱼᱟ᱾ ᱱᱩᱠᱩ ᱵᱟᱹᱞᱤ ᱢᱟᱯᱷᱤᱭᱟ ᱯᱩᱨᱟᱹ ᱠᱚ ᱤᱫᱤ ᱡᱚᱝᱟᱜ ᱠᱟᱱᱟ ᱵᱟᱹᱞᱤ ᱠᱚᱫᱚ ᱥᱟᱱᱛᱟᱲᱟᱜ ᱡᱟᱭᱜᱟ ᱠᱚᱨᱮ ᱠᱷᱚᱱ᱾ ᱧᱤᱫᱟᱹ ᱧᱩᱛᱟᱹᱛ ᱠᱚ ᱠᱩᱢᱵᱽᱲᱩᱭᱮᱫᱼᱟ, ᱟᱵᱚ ᱪᱮᱫ ᱵᱚᱱ ᱪᱤᱠᱟᱹ ᱫᱟᱲᱮᱭᱟᱜᱼᱟ? ᱟᱨ ᱚᱱᱟ ᱫᱷᱤᱨᱤ ᱫᱚ ᱤᱱᱠᱟᱹ ᱜᱮ ᱢᱮᱱᱟᱜᱼᱟ, ᱱᱤᱭᱚᱢ ᱵᱟᱝ ᱞᱟᱹᱜᱩ ᱟᱠᱟᱱᱟ᱾ ᱩᱲᱤᱥᱥᱟ ᱨᱮ ᱥᱟᱱᱛᱟᱲ ᱦᱚᱲ ᱪᱤᱯ ᱢᱤᱱᱤᱥᱴᱟᱨ, ᱨᱟᱥᱴᱨᱚᱯᱚᱛᱤ ᱟᱭᱳ ᱥᱟᱱᱛᱟᱲ ᱦᱚᱲ, ᱮᱱᱛᱮ ᱨᱮᱦᱚᱸ ᱪᱮᱫ ᱦᱚᱸ ᱱᱚᱣᱟ ᱵᱟᱝ ᱪᱤᱠᱟᱹ ᱟᱠᱟᱱᱟ᱾ ᱟᱫᱚ ᱚᱱᱟ ᱠᱚᱜᱮ ᱫᱩᱠ ᱵᱩᱡᱷᱟᱹᱜᱼᱟ᱾ ᱢᱤᱢᱤᱫ ᱫᱷᱟᱣ ᱢᱚᱱᱮ ᱨᱮ ᱠᱩᱠᱞᱤ ᱦᱤᱡᱩᱜᱼᱟ, ᱨᱟᱥᱴᱨᱚᱯᱚᱛᱤ ᱟᱭᱳ ᱫᱚ ᱟᱵᱚ ᱵᱟᱠᱷᱨᱟᱭ ᱠᱟᱹᱢᱤᱭᱮᱫᱼᱟᱭ ᱥᱮ ᱟᱨ ᱚᱠᱚᱭᱟᱜ ᱟᱱᱰᱟᱨ ᱨᱮ ᱠᱟᱹᱢᱤᱭᱮᱫᱼᱟᱭ ᱥᱮ ᱚᱠᱚᱭ ᱠᱚᱱᱴᱨᱳᱞᱮ ᱠᱟᱱᱟᱭ ᱥᱮ ᱪᱮᱫ? ᱪᱚᱴ ᱪᱟᱸᱫᱚ ᱜᱮ ᱵᱟᱰᱟᱭᱟ, ᱟᱵᱚ ᱫᱚ ᱵᱟᱵᱚ ᱞᱟᱹᱭ ᱫᱟᱲᱮᱭᱟᱜᱼᱟ᱾ ᱟᱫᱚ ᱚᱱᱮ ᱡᱟᱦᱟᱸ ᱥᱯᱤᱪ ᱵᱷᱟᱭᱨᱟᱞᱚᱜ ᱠᱟᱱᱟ, ᱡᱟᱦᱟᱸ ᱢᱟᱱᱮ ᱯᱟᱵᱽᱞᱤᱠ ᱥᱟᱞᱟᱜ ᱨᱚᱯᱚᱲ ᱵᱷᱟᱭᱨᱟᱞᱚᱜ ᱠᱟᱱᱟ, ᱚᱱᱮ ᱚᱱᱟ ᱧᱮᱞ ᱛᱮᱫᱚ ᱱᱤᱦᱟᱹᱛᱤ, ᱱᱤᱦᱟᱹᱛᱤ ᱡᱟᱦᱟᱸᱭ ᱦᱚᱸᱭ ᱧᱮᱞᱟ, ᱚᱱᱟ ᱫᱩᱠᱮ ᱵᱩᱡᱷᱟᱹᱣᱟᱭ᱾ ᱡᱟᱦᱟᱸᱭ ᱦᱚᱸᱭ ᱧᱮᱞᱟ, ᱢᱤᱫᱴᱟᱝ ᱛᱤᱱᱟᱹᱜ ᱟᱥᱟ ᱠᱟᱛᱮ ᱢᱤᱫᱴᱟᱝ ᱮ ᱵᱷᱟᱹᱵᱤᱭᱮᱫ ᱛᱟᱦᱮᱸᱫ ᱟᱭ, ᱨᱟᱥᱴᱨᱚᱯᱚᱛᱤ ᱟᱭᱳ ᱥᱟᱞᱟᱜ ᱨᱚᱯᱚᱲ ᱨᱮᱱᱟᱜ ᱫᱟᱣ ᱤᱧ ᱧᱟᱢ ᱠᱟᱜᱼᱟ, ᱦᱟᱯᱮ ᱤᱧᱟᱹᱜ ᱫᱩᱠ ᱤᱧ ᱞᱟᱹᱭᱟᱭ ᱜᱮ᱾ ᱩᱱᱤ ᱢᱟᱭ ᱞᱟᱹᱭ ᱫᱟᱲᱮ ᱠᱮᱭᱟ, ᱢᱤᱫᱴᱟᱝ ᱢᱟᱨᱟᱝ ᱧᱚᱜᱟᱜ ᱡᱟᱦᱟᱱᱟᱜ ᱜᱮ ᱞᱟᱹᱭ ᱠᱮᱭᱟ, ᱵᱟᱝ, ᱟᱡ ᱫᱚ ᱥᱚᱲᱚᱠ ᱛᱟᱭ ᱫᱚᱨᱠᱟᱨ, ᱪᱮᱫᱟᱜ ᱥᱮ ᱟᱠᱚ ᱥᱮᱫ ᱨᱮ ᱥᱚᱲᱚᱠ ᱵᱟᱹᱱᱩᱜ ᱠᱟᱜᱼᱟ, ᱥᱚᱲᱚᱠ ᱨᱮᱱᱟᱜ ᱤᱢᱯᱚᱨᱴᱮᱱᱴ ᱟᱹᱰᱤ ᱜᱟᱱ ᱢᱮᱱᱟᱜ ᱠᱟᱜᱼᱟ᱾ ᱩᱱ ᱡᱚᱠᱷᱟᱜ ᱥᱚᱲᱚᱠ ᱨᱮᱱᱟᱜ ᱤᱢᱯᱚᱨᱴᱮᱱᱴ ᱵᱩᱡᱷᱟᱹᱜᱼᱟ ᱫᱟᱜ ᱫᱤᱱ, ᱛᱤᱱ ᱡᱚᱠᱷᱟᱜ ᱵᱮᱢᱟᱨ ᱟᱡᱟᱨ ᱨᱮᱠᱚ ᱯᱟᱲᱟᱣ ᱠᱚᱜᱼᱟ ᱟᱹᱛᱩ ᱦᱚᱲ ᱠᱚ, ᱟᱢᱵᱩᱞᱮᱱᱥ ᱛᱮ ᱤᱫᱤ ᱨᱮᱱᱟᱜ ᱚᱠᱛᱚ ᱥᱮᱴᱮᱨ ᱠᱚᱜᱼᱟ ᱦᱚᱥᱯᱤᱴᱟᱞ ᱛᱮ, ᱟᱢᱵᱩᱞᱮᱱᱥ ᱵᱟᱭ ᱥᱮᱴᱮᱨᱚᱜᱼᱟ ᱟᱹᱛᱩ ᱛᱮ, ᱟᱛᱨᱟ ᱦᱚᱨ ᱨᱮ ᱟᱠᱚᱴ ᱠᱚᱜᱼᱟ᱾ ᱟᱢᱵᱩᱞᱮᱱᱥ ᱵᱟᱞᱟ ᱠᱚ ᱞᱟᱹᱭᱟ, "ᱜᱚᱜ ᱠᱟᱛᱮ ᱟᱹᱜᱩᱭ ᱯᱮ ᱯᱮᱥᱮᱱᱴ ᱟᱢᱵᱩᱞᱮᱱᱥ ᱴᱷᱮᱱ, ᱤᱱᱟᱹ ᱯᱚᱨᱮ ᱞᱮ ᱤᱫᱤᱭᱮᱭᱟ, ᱟᱞᱮ ᱫᱚ ᱵᱷᱤᱛᱤᱨ ᱫᱚ ᱵᱟᱞᱮ ᱵᱚᱞᱚᱱᱟ, ᱜᱟᱹᱰᱤ ᱞᱟᱹᱛᱷᱤᱭᱮᱫ ᱛᱟᱞᱮᱭᱟ, ᱛᱷᱟᱹᱞᱤᱜ ᱛᱟᱞᱮᱭᱟ᱾" ᱢᱟᱱᱮ ᱱᱚᱜᱼᱚᱭ ᱱᱚᱝᱠᱟ ᱠᱟᱛᱷᱟ, ᱚᱱᱟ ᱠᱚ ᱟᱸᱡᱚᱢ ᱛᱮ ᱟᱫᱚ ᱪᱮᱫ ᱮᱢ ᱟᱥᱟᱭᱟ ᱨᱮᱸᱜᱮᱡ ᱱᱟᱪᱟᱨ ᱦᱚᱲ ᱫᱚ? ᱟᱹᱰᱤ ᱫᱩᱠ ᱵᱩᱡᱷᱟᱹᱜᱼᱟ᱾ ᱥᱟᱲᱟ ᱟᱵᱚ ᱮᱨᱤᱭᱟ ᱨᱮᱫᱚ ᱢᱤᱫᱴᱮᱱ ᱥᱚᱲᱚᱠ ᱦᱚᱸ ᱵᱟᱹᱱᱩᱜᱼᱟ᱾ ᱟᱫᱚ ᱚᱱᱟ ᱠᱷᱟᱹᱛᱤᱨ ᱯᱟᱞᱮ ᱩᱱᱤᱭᱟᱜ ᱥᱚᱲᱚᱠ ᱨᱮᱱᱟᱜ ᱰᱤᱢᱟᱱᱰ ᱮ ᱫᱚᱦᱚ ᱞᱮᱫ᱾ ᱮᱱᱛᱮ ᱨᱮᱦᱚᱸ ᱱᱚᱜᱼᱚ ᱱᱚᱝᱠᱟ ᱡᱚᱵᱟᱵ ᱥᱮᱴᱮᱨ ᱮᱱᱟ᱾ ᱚᱠᱚᱭ ᱴᱷᱮᱱ ᱠᱷᱚᱱ? ᱨᱟᱥᱴᱨᱚᱯᱚᱛᱤ ᱟᱭᱳ ᱴᱷᱮᱱ ᱠᱷᱚᱱ᱾ ᱵᱤᱨ ᱨᱤᱱ ᱦᱚᱲ, ᱟᱯᱮ ᱫᱚ ᱵᱤᱨ ᱠᱚᱨᱮ ᱯᱮ ᱵᱟᱥᱟᱜᱼᱟ, ᱥᱴᱨᱟᱜᱚᱞ ᱠᱟᱛᱮ ᱛᱟᱦᱮᱱ ᱯᱮ, ᱟᱯᱮᱭᱟᱜ ᱫᱚ ᱪᱮᱫ ᱦᱚᱸ ᱩᱱᱱᱚᱛᱤ ᱵᱟᱭ ᱦᱩᱭᱩᱜᱼᱟ᱾ ᱟᱯᱮ ᱢᱟ ᱡᱟᱭᱜᱟ ᱵᱟᱯᱮ ᱟᱲᱟᱜᱮᱜᱼᱟ, ᱟᱯᱮ ᱴᱷᱮᱡ ᱫᱚ ᱥᱚᱲᱚᱠ ᱫᱚ ᱵᱟᱭ ᱦᱩᱭᱩᱜᱼᱟ, ᱟᱯᱮ ᱫᱚ ᱤᱱᱠᱟᱹ ᱜᱮ ᱛᱟᱦᱮᱱ ᱯᱮ᱾ ᱢᱟᱱᱮ ᱵᱷᱟᱹᱵᱤ ᱛᱟᱵᱚᱱ ᱯᱮ᱾ ᱚᱸᱰᱮ ᱠᱷᱚᱡ ᱵᱟᱲᱟᱭᱮᱱᱟ, ᱟᱫᱚ ᱫᱩᱠ ᱟᱫᱚ ᱥᱚᱫᱚᱨ ᱟᱛᱮ ᱪᱮᱫ? ᱨᱟᱥᱴᱨᱚᱯᱚᱛᱤ ᱢᱟᱨᱟᱝ ᱢᱟᱹᱪᱤ ᱨᱤᱱᱤᱡ ᱡᱚᱠᱷᱚᱱᱮ ᱞᱟᱹᱭᱟ, "ᱟᱯᱮ ᱫᱚ ᱤᱱᱠᱟᱹ ᱜᱮᱯᱮ ᱛᱟᱦᱮᱱᱟ", ᱤᱱᱠᱟᱹ ᱜᱮᱵᱚᱱ ᱛᱟᱦᱮᱱᱟ᱾ ᱟᱞᱮ ᱥᱮᱫ ᱨᱮᱦᱚᱸ ᱟᱹᱰᱤ ᱜᱟᱱ ᱚᱱᱠᱟ ᱢᱟ ᱯᱨᱚᱵᱞᱮᱢ ᱢᱟ ᱢᱮᱱᱟᱜ ᱜᱮᱭᱟ, ᱵᱷᱤᱰᱤᱭᱳ ᱠᱚᱨᱮᱧ ᱞᱟᱹᱭ ᱵᱟᱲᱟ ᱠᱟᱜ ᱜᱮᱭᱟ᱾ ᱫᱟᱜ ᱴᱟᱝᱠᱤ ᱵᱮᱱᱟᱣ ᱟᱠᱟᱱᱟ, ᱫᱟᱜ ᱫᱚ ᱛᱮᱦᱮᱧ ᱫᱷᱟᱹᱵᱤᱡ ᱥᱟᱯᱞᱟᱭ ᱟᱞᱮ ᱵᱟᱞᱮ ᱧᱟᱢ ᱠᱟᱜᱼᱟ᱾ ᱥᱚᱲᱚᱠ ᱤᱱᱠᱟᱹ ᱦᱟᱥᱟ ᱥᱚᱲᱚᱠ ᱜᱮ ᱢᱮᱱᱟᱜᱼᱟ ᱥᱮᱫᱟᱭ ᱠᱷᱚᱡ, ᱠᱚᱝᱠᱨᱤᱴ ᱟᱠᱟᱱᱟ, ᱦᱟᱱᱟ ᱢᱩᱪᱟᱹᱫ ᱨᱮ ᱱᱟᱦᱟ ᱢᱩᱪᱟᱹᱫ ᱨᱮ, ᱛᱟᱞᱟᱨᱮ ᱟᱹᱰᱤ ᱢᱟᱨᱟᱝ ᱦᱮᱱᱟᱜ ᱠᱟᱜᱼᱟ, ᱟᱹᱰᱤ ᱢᱟᱨᱟᱝ ᱥᱯᱮᱥ, ᱚᱱᱟ ᱫᱚ ᱦᱟᱥᱟ ᱥᱚᱲᱚᱠ ᱜᱮ᱾ ᱚᱱᱛᱮ ᱵᱟᱝ ᱪᱟᱞᱟᱜ ᱛᱟᱞᱮᱭᱟ ᱟᱢᱵᱩᱞᱮᱱᱥ, ᱟᱞᱮ ᱦᱚᱸ ᱢᱟᱱᱟᱭᱟᱠᱚ, ᱢᱮᱱ ᱨᱳᱰ ᱨᱮᱠᱚ ᱛᱤᱸᱜᱩ ᱠᱚᱜᱼᱟ, ᱜᱚᱜ ᱟᱹᱜᱩ ᱠᱚᱯᱮ᱾ ᱱᱚᱜᱼᱚ ᱱᱚᱝᱠᱟ ᱦᱮᱱᱟᱜ ᱠᱟᱜᱼᱟ ᱟᱹᱰᱤ ᱜᱟᱱ ᱯᱨᱚᱵᱞᱮᱢ᱾ ᱟᱫᱚ ᱱᱚᱜᱼᱚ ᱱᱚᱝᱠᱟ ᱨᱟᱥᱴᱨᱚᱯᱚᱛᱤ ᱟᱭᱳᱣᱟᱜ ᱵᱷᱟᱥᱚᱱ ᱟᱸᱡᱚᱢ ᱠᱟᱛᱮ ᱟᱫᱚ ᱢᱚᱱᱮᱨᱮ ᱤᱧ ᱦᱚᱸ ᱵᱟᱹᱭ ᱵᱟᱹᱭ ᱛᱤᱧ ᱢᱟᱱᱮ ᱢᱟᱭᱤᱱᱰ ᱤᱧ ᱥᱮᱴ ᱤᱫᱤᱭᱮᱜᱼᱟ, ᱟᱵᱚ ᱫᱚ ᱤᱱᱠᱟᱹ ᱜᱮᱵᱚᱱ ᱛᱟᱦᱮᱱᱟ ᱪᱮᱫ ᱪᱚ, ᱪᱮᱫ ᱦᱚᱸ ᱵᱟᱭ ᱦᱩᱭᱩᱜᱼᱟ᱾ ᱥᱟᱱᱛᱟᱲ ᱩᱱᱟᱹᱜ ᱢᱟᱨᱟᱝ ᱢᱟᱨᱟᱝ ᱯᱚᱫᱚᱵᱤ ᱨᱮ ᱛᱟᱦᱮᱸ ᱠᱟᱛᱮ ᱦᱚᱸ ᱡᱩᱫᱤ ᱩᱱᱱᱚᱛᱤ ᱵᱟᱭ ᱦᱩᱭ ᱫᱟᱲᱮᱭᱟᱜ ᱠᱟᱱᱟ, ᱟᱫᱚ ᱪᱮᱫ ᱮᱢ ᱪᱤᱠᱟᱹᱭᱟ? ᱟᱵᱚ ᱫᱚ ᱤᱱᱠᱟᱹ ᱨᱮᱜᱮ ᱵᱚᱱ ᱛᱟᱦᱮᱱᱟ᱾ ᱚᱠᱚᱭᱮᱢ ᱞᱟᱹᱭᱟᱭᱟ? ᱡᱚᱛᱚ ᱦᱚᱲ ᱜᱮ ᱴᱟᱠᱟ ᱯᱚᱭᱥᱟ ᱨᱳᱡᱽᱜᱟᱨ ᱵᱟᱠᱷᱨᱟ ᱪᱮᱥᱴᱟ ᱨᱮ ᱢᱮᱱᱟᱜ ᱟᱠᱟᱫ ᱠᱚᱣᱟ᱾ ᱱᱚᱜᱼᱚᱭ ᱡᱮ ᱡᱟᱦᱟᱸ ᱛᱤᱱᱟᱹᱜ ᱵᱚᱱ ᱱᱮᱛᱟ ᱟᱠᱟᱱᱟ, ᱱᱩᱠᱩ ᱠᱚᱫᱚ ᱢᱤᱫᱴᱮᱡ ᱪᱟᱹᱠᱨᱤ ᱞᱮᱠᱟ ᱠᱚ ᱢᱚᱱᱮᱭᱟ, ᱱᱚᱣᱟ ᱫᱚ ᱤᱧᱟᱹᱜ 5 ᱥᱮᱨᱢᱟ ᱵᱟᱠᱷᱨᱟᱧ ᱪᱟᱹᱠᱨᱤ ᱠᱟᱜᱼᱟ, ᱫᱚᱨᱢᱟᱧ ᱧᱟᱢᱟ, ᱱᱚᱣᱟ ᱫᱚᱨᱢᱟ ᱛᱤᱧ ᱟᱹᱥᱩᱞᱚᱜᱼᱟ, ᱚᱲᱟᱜ ᱦᱚᱲᱤᱧ ᱟᱹᱥᱩᱞ ᱠᱚᱣᱟ, ᱜᱤᱫᱽᱨᱟᱹ ᱯᱤᱫᱽᱨᱟᱹᱧ ᱯᱟᱲᱦᱟᱣ ᱠᱚᱣᱟ, ᱵᱟᱥ᱾ 5 ᱥᱮᱨᱢᱟ ᱵᱷᱤᱛᱤᱨ ᱨᱮᱜᱮ ᱟᱡᱟᱜ ᱯᱟᱣᱟᱨ ᱡᱟᱦᱟᱸ ᱛᱤᱱᱟᱹᱜ ᱡᱚᱢ ᱥᱟᱱᱟᱭᱮ ᱠᱟᱱᱟᱭ ᱡᱚᱢᱟᱭ, 5 ᱥᱮᱨᱢᱟ ᱯᱚᱨᱮ ᱯᱟᱣᱟᱨ ᱪᱟᱞᱟᱜ ᱛᱟᱭᱟ, ᱩᱱᱤ ᱵᱮᱪᱟᱨᱟ ᱦᱚᱸ ᱪᱮᱫ ᱮ ᱪᱤᱠᱟᱹ ᱫᱟᱲᱮᱭᱟᱜᱼᱟ? ᱚᱱᱟ ᱠᱷᱟᱹᱛᱤᱨ ᱡᱚᱛᱚ ᱦᱚᱲ ᱴᱟᱠᱟ ᱯᱩᱭᱥᱟᱹ ᱨᱳᱡᱽᱜᱟᱨ ᱨᱮᱜᱮ ᱢᱮᱱᱟᱜ ᱵᱚᱱᱟ᱾ ᱟᱫᱚ ᱚᱸᱰᱮ ᱟᱢ ᱟᱯᱱᱟᱨᱟᱜ ᱯᱨᱚᱵᱞᱮᱢ ᱮᱢ ᱞᱟᱹᱭᱟ ᱡᱮ ᱤᱧ ᱥᱚᱲᱚᱠ ᱛᱤᱧ ᱫᱚᱨᱠᱟᱨ, ᱫᱟᱜ ᱛᱤᱧ ᱫᱚᱨᱠᱟᱨ, ᱠᱚᱨᱮᱱᱴ ᱛᱤᱧ ᱫᱚᱨᱠᱟᱨ, ᱵᱷᱚᱛᱟ ᱯᱩᱭᱥᱟᱹ ᱫᱚᱨᱠᱟᱨ, ᱟᱨ ᱫᱩᱱᱤᱭᱟᱹ ᱪᱮᱫ ᱠᱚ ᱫᱚᱨᱠᱟᱨ, ᱚᱠᱟ ᱨᱮᱠᱚ ᱟᱸᱡᱚᱢ ᱛᱟᱢᱟ? ᱟᱢ ᱫᱚ ᱵᱷᱟᱹᱭ ᱤᱱᱠᱟᱹ ᱨᱮᱜᱮ ᱛᱟᱦᱮᱱ ᱢᱮ, ᱞᱟᱹᱭ ᱠᱟᱛᱮ ᱪᱮᱫ ᱦᱚᱸ ᱯᱷᱟᱭᱫᱟ ᱵᱟᱝ᱾ ᱟᱹᱰᱤ ᱫᱩᱠ ᱵᱩᱡᱷᱟᱹᱣᱮᱱᱟ ᱱᱚᱣᱟ ᱪᱮᱛᱟᱱ ᱨᱮ᱾ ᱟᱯᱮ ᱠᱚᱣᱟᱜ ᱢᱚᱛᱟᱢᱚᱛ ᱫᱚᱨᱠᱟᱨ, ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱤᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾